ᱥᱟᱱᱟᱢ ᱠᱚᱜᱮ ᱡᱚᱦᱟᱨ᱾ ᱮᱠᱪᱩᱭᱮᱞᱤ ᱛᱮᱦᱮᱧ ᱤᱧ ᱥᱟᱞᱟᱜ ᱠᱷᱩᱵ ᱟᱡᱤᱵ ᱜᱷᱚᱴᱚᱱᱟ ᱜᱷᱚᱴᱟᱣ ᱮᱱᱟ᱾ ᱟᱫᱚ ᱚᱱᱟᱛᱤᱧ ᱪᱤᱱᱛᱟᱹ ᱠᱮᱜᱼᱟ, ᱪᱚᱞᱚ ᱟᱯᱮ ᱥᱟᱞᱟᱜ ᱠᱟᱹᱴᱤᱡ ᱱᱚᱣᱟ ᱥᱮᱭᱟᱨ ᱞᱮᱜᱤᱧ, ᱱᱚᱣᱟ ᱜᱷᱚᱴᱚᱱᱟ᱾ ᱢᱟᱲᱟᱝ ᱫᱚ ᱵᱟᱹᱧ ᱠᱷᱮᱭᱟᱞ ᱟᱠᱟᱫᱼᱟ, ᱤᱱᱠᱟᱹ ᱢᱚᱴᱟᱢᱩᱴᱤ ᱛᱤᱠᱤᱱ ᱠᱚ ᱥᱮᱱ, 11ᱴᱟ 12ᱴᱟ ᱠᱚ ᱥᱮᱱ, ᱤᱱᱥᱴᱟᱜᱨᱟᱢ ᱨᱮ ᱢᱤᱫᱴᱟᱝ ᱨᱤᱞ ᱤᱧ ᱯᱳᱥᱴ ᱮᱫ ᱛᱟᱦᱮᱸᱫ᱾ ᱦᱳᱭ, ᱚᱱᱟ ᱨᱤᱞ ᱫᱚ ᱚᱱᱮ ᱜᱟᱹᱰᱤ ᱛᱮᱞᱮ ᱦᱤᱡᱩᱜ ᱠᱟᱱᱟ ᱢᱟᱹᱨᱤᱪ ᱡᱚᱢ ᱡᱚᱢ ᱛᱮ, ᱛᱚ ᱚᱱᱟᱧ ᱯᱳᱥᱴ ᱮᱫ ᱛᱟᱦᱮᱸᱫ᱾ ᱟᱫᱚ ᱤᱧ ᱢᱟ ᱤᱱᱥᱴᱟᱜᱨᱟᱢ ᱯᱳᱥᱴ ᱨᱮᱜᱮ, ᱤᱱᱥᱴᱟᱜᱨᱟᱢ ᱠᱷᱚᱱᱟᱜ ᱜᱮ ᱠᱟᱱᱮᱠᱴ ᱢᱮᱱᱟᱜᱼᱟ ᱯᱷᱮᱥᱵᱩᱠ, ᱱᱚᱰᱮ ᱯᱳᱥᱴ ᱞᱮᱱᱠᱷᱟᱱ ᱜᱮ ᱯᱷᱮᱥᱵᱩᱠ ᱨᱮ ᱯᱳᱥᱴᱚᱜᱼᱟ᱾ ᱢᱮᱱᱠᱷᱟᱱ ᱡᱚᱠᱷᱚᱱ ᱜᱤᱧ ᱪᱮᱠ ᱮᱫ ᱛᱟᱦᱮᱸᱫ, ᱯᱳᱥᱴ ᱢᱟᱲᱟᱝ ᱨᱮ ᱧᱮᱞ ᱟᱹᱧ ᱯᱷᱮᱥᱵᱩᱠ ᱟᱜ ᱚᱠᱟ ᱡᱟᱭᱜᱟ ᱨᱮ ᱵᱚᱴᱚᱱ ᱚᱱ ᱛᱟᱦᱮᱱᱟ, ᱚᱱᱟ ᱫᱚ ᱚᱯᱷ ᱜᱮᱭᱟ᱾ ᱟᱫᱚᱧ ᱚᱱ ᱠᱮᱫ ᱛᱤᱧ ᱯᱳᱥᱴ ᱠᱮᱜᱼᱟ, ᱢᱮᱱᱠᱷᱟᱱᱤᱧ ᱧᱮᱞᱟ ᱯᱷᱮᱥᱵᱩᱠ ᱨᱮᱫᱚ ᱵᱟᱝ ᱯᱳᱥᱴ ᱞᱮᱱᱟ᱾ ᱯᱷᱮᱥᱵᱩᱠ ᱨᱮ ᱵᱟᱝ ᱯᱳᱥᱴ ᱞᱮᱱᱠᱷᱟᱱ ᱯᱷᱮᱥᱵᱩᱠ ᱨᱮ ᱡᱚᱠᱷᱚᱱᱤᱧ ᱵᱚᱞᱚᱱ ᱠᱟᱱᱟᱧ, ᱧᱮᱞᱟ ᱞᱚᱜᱤᱱ ᱵᱟᱭ ᱦᱟᱛᱟᱣᱮᱜᱼᱟ, ᱞᱚᱜ ᱟᱣᱩᱴ ᱟᱠᱟᱱᱟ᱾ ᱛᱟᱦᱚᱞᱮ ᱮᱠᱪᱩᱭᱮᱞᱤ ᱤᱧ ᱫᱚ ᱵᱟᱨ ᱯᱮ ᱫᱤᱱ ᱢᱟᱲᱟᱝ ᱠᱷᱚᱱᱟᱜ ᱜᱮ ᱠᱟᱹᱴᱤᱡ ᱛᱟᱞᱟᱝ ᱱᱚᱣᱟ ᱤᱫᱤ ᱠᱟᱛᱮ ᱵᱚᱛᱚᱨ ᱧᱚᱜ ᱨᱤᱧ ᱛᱟᱦᱮᱸ ᱠᱟᱱᱟ, ᱯᱟᱞᱮ ᱪᱮᱫ ᱠᱚ ᱪᱤᱠᱟᱹᱜᱼᱟ᱾ ᱤᱱᱟᱹᱜ ᱠᱤᱪᱷᱩ ᱜᱟᱱ, ᱩᱱᱟᱹᱜ ᱫᱚ ᱵᱟᱹᱧ ᱜᱟᱞᱚᱪᱮᱜᱼᱟ, ᱤᱧ ᱥᱟᱞᱟᱜ ᱠᱤᱪᱷᱩ ᱜᱟᱱ ᱚᱱᱠᱟᱱᱟᱜ ᱟᱡᱤᱵ ᱟᱡᱤᱵ ᱜᱷᱚᱴᱚᱱᱟ ᱠᱚ ᱜᱷᱚᱴᱟᱜ ᱠᱟᱱᱟ ᱵᱟᱨ ᱯᱮ ᱫᱤᱱ ᱢᱟᱲᱟᱝ ᱠᱷᱚᱱᱟᱜ᱾ ᱟᱫᱚ ᱡᱟᱠ ᱜᱮ, ᱤᱧ ᱡᱟᱦᱟᱸᱭ ᱵᱤᱥᱮᱥ ᱠᱷᱟᱥ ᱦᱚᱲ ᱠᱚ, ᱩᱱᱠᱩ ᱠᱚᱧ ᱤᱱᱯᱷᱚᱨᱢ ᱟᱫ ᱠᱚᱣᱟ ᱡᱮ ᱱᱚᱣᱟ ᱢᱟ ᱱᱚᱝᱠᱟ ᱟᱠᱟᱱᱟ ᱯᱚᱨᱤᱥᱛᱷᱤᱛᱤ, ᱪᱮᱫ ᱪᱤᱠᱟᱹ ᱜᱟᱱᱚᱜᱼᱟ᱾ ᱚᱱᱛᱮ ᱤᱱᱯᱷᱚᱨᱢᱮᱥᱚᱱ ᱠᱚ ᱮᱢ ᱵᱟᱲᱟ ᱛᱟᱭᱚᱢ, ᱤᱧ ᱦᱚᱸ ᱟᱫᱚ ᱱᱚᱰᱮᱧ ᱧᱮᱞ ᱠᱮᱜᱼᱟ, ᱜᱟᱭᱤᱰ ᱠᱚᱧ ᱧᱮᱞ ᱵᱟᱲᱟ ᱠᱮᱜᱼᱟ᱾ ᱛᱟᱨᱯᱚᱨᱮᱧ ᱧᱮᱞ ᱠᱮᱜᱼᱟ ᱢᱤᱫᱴᱮᱱ ᱢᱮᱱᱟᱜᱼᱟ, ᱮᱯᱤᱞ ᱢᱮᱱᱛᱮ ᱢᱤᱫᱴᱮᱱ ᱡᱟᱭᱜᱟ ᱢᱮᱱᱟᱜᱼᱟ᱾ ᱟᱫᱚ ᱮᱯᱤᱞ ᱨᱤᱧ ᱚᱛᱟ ᱠᱮᱜᱼᱟ᱾ ᱚᱛᱟ ᱠᱟᱛᱮᱧ ᱧᱮᱞᱮᱜᱼᱟ, ᱵᱷᱮᱨᱤᱯᱷᱤᱠᱮᱥᱚᱱ ᱞᱟᱹᱜᱤᱫ ᱛᱮ ᱢᱳᱵᱟᱭᱤᱞ ᱨᱮ ᱵᱟᱨ ᱵᱟᱨ ᱠᱳᱰ ᱮ ᱠᱷᱚᱡᱮᱜᱼᱟ, ᱟᱨ ᱩᱱᱤᱧ ᱮᱢᱮᱫ ᱠᱷᱟᱱ ᱜᱮ ᱢᱟᱱᱮ ᱵᱟᱭ ᱮᱠᱥᱮᱯᱴ ᱮᱜᱼᱟ, ᱢᱟᱱᱮ ᱟᱹᱰᱤ ᱫᱷᱟᱣ ᱤᱭᱩᱡᱽ ᱟᱠᱟᱱᱟ ᱚᱱᱠᱟᱭ ᱫᱮᱠᱷᱟᱣᱮᱜᱼᱟ᱾ ᱪᱤᱱᱛᱟᱹ ᱧᱚᱜ ᱨᱮ ᱢᱤᱱᱟᱹᱧᱟ, ᱡᱷᱚᱛᱚᱣᱟᱜ ᱯᱨᱚᱥᱮᱥ ᱡᱟᱦᱟᱸ ᱞᱮᱠᱟ ᱠᱚ ᱞᱟᱹᱭᱮᱜᱼᱟ, ᱵᱷᱤᱰᱤᱭᱳ ᱠᱚᱨᱮ ᱢᱟᱠᱚ ᱫᱮᱠᱷᱟᱣᱮᱜᱼᱟ 5 ᱢᱤᱱᱤᱴ ᱨᱮ ᱱᱚᱣᱟ ᱥᱚᱢᱟᱫᱷᱟᱱᱚᱜᱼᱟ᱾ ᱟᱨ ᱤᱧ ᱚᱱᱟ 5 ᱢᱤᱱᱤᱴ ᱡᱟᱭᱜᱟ ᱨᱮ ᱠᱚᱭᱮᱠ ᱜᱷᱚᱱᱴᱟ ᱞᱟᱜᱟᱣ ᱫᱤᱧᱟ, ᱵᱟᱭ ᱜᱟᱱᱚᱜ ᱠᱟᱱᱟ᱾ ᱡᱟᱠᱜᱮ, ᱢᱮᱞ ᱤᱧ ᱪᱮᱠ ᱠᱮᱜᱼᱟ, ᱢᱮᱞ ᱨᱤᱧ ᱧᱮᱞᱟ ᱮᱠᱫᱚᱢ ᱢᱟᱨᱟᱝ ᱢᱟᱨᱟᱝ ᱚᱠᱠᱷᱚᱨ ᱛᱮ ᱚᱞ ᱟᱠᱟᱱᱟ, ᱯᱷᱮᱥᱵᱩᱠ ᱠᱷᱚᱱᱟᱜ, ᱥᱤᱝᱨᱟᱹᱭ, 180 ᱫᱤᱱ ᱵᱷᱤᱛᱤᱨ ᱨᱮ ᱡᱩᱫᱤ ᱟᱢ ᱡᱟᱦᱟᱱᱟᱜ ᱮᱠᱥᱚᱱ ᱵᱟᱢ ᱦᱟᱛᱟᱣᱟ, ᱛᱟᱦᱚᱞᱮ ᱟᱢᱟᱜ ᱱᱚᱣᱟ ᱯᱷᱮᱥᱵᱩᱠ ᱡᱟᱦᱟᱸ ᱞᱮ ᱥᱟᱥᱯᱮᱱᱰ ᱟᱠᱟᱫ, ᱪᱤᱨᱚᱫᱤᱱ ᱞᱟᱹᱜᱤᱫ ᱞᱮ ᱚᱴᱟᱝ ᱩᱛᱟᱹᱨᱟ᱾ ᱢᱟᱱᱮ ᱚᱞ ᱧᱮᱞᱛᱮ ᱱᱚᱝᱠᱟ ᱨᱟᱦᱟ ᱵᱩᱡᱷᱟᱹᱣ ᱮᱱᱟ ᱟᱨᱠᱤ᱾ ᱟᱨ ᱴᱮᱱᱥᱚᱱ ᱨᱮᱭᱟᱜ ᱠᱟᱛᱷᱟ, ᱪᱤᱱᱛᱟᱹ ᱨᱮᱱᱟᱜ ᱠᱟᱛᱷᱟ ᱠᱟᱱ ᱜᱮᱭᱟ᱾ ᱦᱮᱸ, ᱚᱱᱠᱟ ᱠᱷᱟᱱ ᱛᱟᱨᱯᱚᱨᱮ ᱦᱟᱱᱟ ᱱᱟᱣᱟᱧ ᱪᱷᱩᱴᱟᱹᱣ ᱠᱟᱱᱟ᱾ ᱪᱤᱱᱛᱟᱹᱭᱮᱫ ᱟᱹᱧ ᱪᱮᱫ ᱫᱚ ᱚᱠᱟ ᱴᱷᱮᱱᱤᱧ ᱵᱷᱩᱞ ᱟᱠᱟᱫᱼᱟ᱾ ᱟᱫᱚ ᱟᱠᱚ ᱠᱚ ᱞᱟᱹᱭ ᱦᱚᱪᱚᱭᱟ account integrity and authentic identity, ᱱᱚᱜᱼᱚ ᱱᱚᱣᱟ ᱟᱠᱚᱣᱟᱜ ᱨᱩᱞᱥ ᱤᱧ ᱨᱟᱹᱯᱩᱫ ᱟᱠᱟᱫᱼᱟ᱾ ᱟᱫᱚ ᱞᱟᱹᱭ ᱚᱠᱟᱨᱮ ᱚᱱᱠᱟ ᱫᱚ ᱚᱛᱷᱮᱱᱴᱤᱠ ᱟᱭᱰᱮᱱᱴᱤᱴᱤ ᱫᱚ, ᱤᱧᱟᱹᱜ ᱢᱟ ᱵᱞᱩ ᱴᱤᱠ ᱠᱟᱱᱟ, ᱚᱱᱠᱟ ᱢᱟ ᱮᱴᱟᱜ ᱨᱮ ᱮᱠᱟᱣᱩᱱᱴ ᱠᱚᱦᱚᱸ ᱪᱮᱫᱟᱜ ᱤᱧ ᱵᱮᱱᱟᱣᱟ ᱥᱮ ᱚᱱᱠᱟᱱᱟᱜ ᱪᱮᱫᱟᱜ ᱤᱧ ᱤᱭᱟᱹᱭᱟ? ᱟᱫᱚ ᱮᱱᱛᱮ ᱨᱮᱦᱚᱸ ᱯᱟᱞᱮ ᱚᱠᱟ ᱠᱚᱨᱮ ᱠᱟᱹᱢᱤ ᱠᱟᱹᱢᱤ ᱛᱮ ᱵᱷᱩᱞᱩᱜᱼᱟ ᱥᱮ ᱪᱮᱫ ᱠᱚ ᱪᱤᱠᱟᱹᱜᱼᱟ, ᱵᱟᱹᱧ ᱠᱷᱮᱭᱟᱞ ᱟᱠᱟᱫᱼᱟ᱾ ᱡᱟᱠ ᱜᱮ, ᱯᱤᱥᱤ ᱨᱮ ᱵᱟᱨ ᱯᱮ ᱫᱷᱟᱣ ᱤᱧ ᱠᱚᱨᱟᱣ ᱵᱟᱲᱟ ᱠᱮᱫᱼᱟ, ᱵᱟᱝ ᱜᱟᱱ ᱞᱮᱱᱟ᱾ ᱪᱮᱫ ᱪᱚᱧ ᱢᱚᱱᱮ ᱠᱮᱫᱼᱟ, ᱪᱚᱞᱚ ᱢᱳᱵᱟᱭᱤᱞ ᱛᱮ ᱢᱤᱫ ᱫᱷᱟᱣ ᱤᱧ ᱴᱨᱟᱭ ᱞᱮᱜᱮ᱾ ᱮᱯᱤᱞ ᱤᱧ ᱵᱚᱴᱚᱱ ᱤᱧ ᱚᱛᱟ ᱠᱮᱫᱼᱟ, ᱢᱳᱵᱟᱭᱤᱞ ᱵᱷᱮᱨᱤᱯᱷᱤᱠᱮᱥᱚᱱ ᱦᱟᱛᱟᱣ ᱠᱮᱫᱼᱟ, ᱡᱚᱛᱚᱣᱟᱜ ᱜᱮ ᱵᱚᱞᱚᱭᱮᱱᱟ, ᱜᱟᱱ ᱮᱱᱟ᱾ ᱤᱱᱟᱹ ᱯᱚᱨᱮ ᱦᱮᱡ ᱮᱱᱟ ᱚᱯᱥᱚᱱ, ᱟᱢ ᱢᱤᱫᱴᱟᱝ ᱵᱷᱟᱹᱜᱤ ᱨᱮᱡᱩᱞᱮᱥᱚᱱ ᱛᱮ ᱢᱤᱫᱴᱟᱝ ᱯᱷᱳᱴᱳ ᱵᱷᱮᱡᱟᱭ ᱛᱟᱢ᱾ ᱱᱚᱜᱼᱚᱭ ᱤᱱᱟᱹ ᱛᱟᱭᱚᱢ ᱱᱚᱜᱼᱚ ᱱᱚᱣᱟ ᱫᱷᱩᱛᱤᱧ ᱦᱚᱨᱚᱜ ᱠᱮᱫᱼᱟ᱾ ᱱᱚᱨᱢᱟᱞᱤ ᱚᱲᱟᱜ ᱨᱮ ᱱᱚᱝᱠᱟ ᱵᱟᱹᱧ ᱦᱚᱨᱚᱜᱟ, ᱦᱟᱯ ᱫᱷᱩᱛᱤ ᱠᱚᱧ ᱦᱚᱨᱚᱜ ᱠᱟᱜᱼᱟ᱾ ᱟᱫᱚ ᱚᱱᱟ ᱯᱷᱳᱴᱳ ᱠᱷᱟᱹᱛᱤᱨ ᱠᱟᱹᱴᱤᱡ ᱵᱷᱚᱫᱨᱚᱛᱟ ᱫᱮᱠᱷᱟᱣ ᱠᱷᱟᱹᱛᱤᱨ ᱱᱚᱣᱟᱧ ᱦᱚᱨᱚᱜ ᱠᱮᱫᱼᱟ᱾ ᱦᱚᱨᱚᱜ ᱠᱟᱛᱮ ᱮᱠᱫᱚᱢ ᱫᱩᱠᱷᱟᱹᱞᱤ ᱧᱚᱜ ᱢᱤᱫᱴᱟᱝ ᱯᱷᱳᱴᱳᱧ ᱯᱷᱳᱴᱳᱭᱮᱱᱟ, ᱡᱟᱛᱮ ᱧᱮᱞ ᱛᱮᱠᱚ ᱫᱟᱭᱟ ᱜᱚᱫᱚᱜ ᱢᱟ᱾ ᱟᱫᱚ ᱯᱷᱳᱴᱳ ᱠᱟᱛᱮ, ᱢᱟᱱᱮ, 64 ᱢᱮᱜᱟᱯᱤᱠᱥᱮᱞ ᱛᱮ, ᱦᱟᱭᱮᱥᱴ ᱢᱳᱵᱟᱭᱤᱞ ᱨᱮ ᱚᱱᱟ ᱠᱚ ᱢᱮᱱᱟᱜ ᱛᱤᱧᱟᱹ, ᱚᱱᱟᱛᱤᱧ ᱛᱩᱞᱟᱹᱣ ᱠᱮᱫ ᱛᱮ ᱟᱯᱞᱳᱰ ᱠᱮᱜᱼᱟᱹᱧ᱾ ᱟᱯᱞᱳᱰ ᱨᱮ ᱦᱚᱸ ᱪᱮᱫ ᱪᱚ ᱰᱤᱥᱯᱩᱴ ᱫᱮᱠᱷᱟᱣ ᱠᱮᱜᱼᱟ, ᱪᱤᱠᱟᱹ ᱜᱟᱱ ᱮᱱᱟ ᱥᱮ ᱵᱟᱝ ᱜᱟᱱ ᱮᱱᱟ, ᱱᱚᱝᱠᱟ ᱧᱚᱜ᱾ ᱛᱚᱵᱮ ᱥᱚᱸᱜᱮ ᱥᱚᱸᱜᱮ ᱟᱡᱤᱵ ᱢᱤᱫᱴᱟᱝ ᱢᱮᱥᱮᱡᱽ ᱦᱮᱡ ᱮᱱᱟ, ᱵᱟᱝᱟ ᱞᱚᱜᱤᱱ ᱟᱠᱟᱱᱟ᱾ ᱦᱮᱸ? ᱥᱟᱹᱨᱤᱜᱮ ᱞᱚᱜᱤᱱ ᱟᱠᱟᱱᱟ ᱥᱮ ᱵᱟᱝ? ᱞᱚᱜᱤᱱ ᱠᱟᱛᱮ ᱧᱮᱞ ᱮᱱᱟ, ᱵᱟᱝᱟ, ᱞᱚᱜᱤᱱ ᱟᱠᱟᱱᱟ᱾ ᱵᱟᱥ, ᱯᱩᱭᱞᱩ ᱨᱮ ᱚᱱᱟ ᱠᱚ ᱦᱩᱭ ᱯᱚᱨᱮ ᱯᱟᱥᱣᱟᱨᱰ ᱢᱟᱲᱟᱝ ᱵᱚᱫᱚᱞ᱾ ᱯᱟᱥᱣᱟᱨᱰ ᱠᱚ ᱵᱚᱫᱚᱞ ᱦᱩᱭᱱᱟ, ᱛᱟᱨᱯᱚᱨ ᱢᱮᱥᱮᱡᱽ ᱞᱤᱧ ᱯᱟᱲᱦᱟᱣᱮᱫᱼᱟ᱾ ᱢᱮᱞ ᱨᱮᱠᱚ ᱵᱷᱮᱡᱟ ᱟᱠᱟᱫᱼᱟ, ᱢᱮᱞ ᱡᱷᱤᱡ ᱠᱟᱛᱮᱧ ᱧᱮᱞᱟ, ᱚᱞ ᱟᱠᱟᱫᱼᱟ ᱠᱚ, "ᱥᱤᱝᱨᱟᱹᱭ ᱜᱚᱢᱠᱮ, ᱡᱟᱦᱟᱱᱟᱜ ᱟᱞᱚᱵᱤᱱ ᱢᱚᱱᱮᱭᱟ, ᱟᱹᱵᱤᱱᱟᱜ ᱮᱠᱟᱣᱩᱱᱴ ᱞᱚᱝ ᱴᱟᱭᱤᱢ ᱞᱟᱹᱜᱤᱫ ᱫᱚ ᱵᱟᱝ ᱥᱟᱥᱯᱮᱱᱰ ᱟᱠᱟᱱᱟ᱾ ᱮᱠᱟᱣᱩᱱᱴ ᱞᱮ ᱵᱷᱮᱨᱤᱯᱷᱤᱠᱮᱥᱚᱱ ᱵᱟᱲᱟ ᱠᱮᱫ ᱛᱮᱞᱮ ᱧᱮᱞ ᱠᱮᱜᱼᱟ, ᱢᱟᱱᱮ ᱟᱞᱮᱭᱟᱜ ᱡᱟᱦᱟᱸ ᱠᱚᱢᱤᱭᱩᱱᱤᱴᱤ ᱜᱟᱭᱤᱰ ᱞᱟᱭᱤᱱ ᱫᱚ ᱵᱟᱹᱵᱤᱱ ᱛᱟᱞᱚᱢ ᱞᱚᱴᱚᱢ ᱟᱠᱟᱫᱼᱟ, ᱟᱹᱵᱤᱱ ᱫᱚ ᱴᱷᱤᱠ ᱜᱮᱵᱤᱱ ᱪᱤᱠᱟᱹ ᱟᱠᱟᱫᱼᱟ᱾ ᱟᱨ ᱢᱟᱲᱟᱝ ᱨᱮ ᱟᱞᱮ ᱫᱩᱠ ᱞᱮ ᱥᱚᱫᱚᱨᱮᱜᱼᱟ, ᱠᱟᱨᱚᱱ ᱱᱚᱜᱼᱚᱭ ᱡᱮ ᱠᱚᱭᱮᱠ ᱜᱷᱚᱱᱴᱟ ᱜᱟᱱ ᱟᱹᱵᱤᱱ ᱵᱟᱹᱵᱤᱱ ᱪᱟᱹᱞᱩ ᱫᱟᱲᱮᱭᱟᱜ ᱫᱚ, ᱱᱚᱣᱟ ᱟᱞᱮ ᱵᱮᱥ ᱵᱟᱞᱮ ᱵᱩᱡᱷᱟᱹᱣᱟ᱾ ᱢᱮᱱᱠᱷᱟᱱ ᱪᱮᱫ ᱵᱤᱱ ᱞᱟᱹᱭᱟ, ᱟᱞᱮ ᱦᱚᱸᱛᱚ ᱱᱚᱣᱟ ᱠᱟᱹᱢᱤ ᱦᱩᱭᱩᱜ ᱠᱟᱱ ᱛᱟᱞᱮᱭᱟ, ᱠᱟᱨᱚᱱ ᱯᱷᱮᱥᱵᱩᱠ ᱨᱮᱦᱚᱸ ᱱᱤᱛᱚᱜ ᱡᱟ ᱚᱵᱚᱥᱛᱷᱟ, ᱟᱹᱰᱤ ᱨᱚᱠᱚᱢ ᱥᱤᱠᱩᱨᱤᱴᱤ ᱨᱮᱱᱟᱜ ᱯᱨᱚᱵᱞᱮᱢ ᱠᱚ ᱦᱩᱭᱩᱜ ᱠᱟᱱᱟ, ᱦᱚᱲ ᱠᱚ ᱟᱹᱰᱤ ᱨᱚᱠᱚᱢ ᱟᱱᱟᱴ ᱮᱴᱠᱮᱴᱚᱬᱮ ᱦᱩᱭᱩᱜ ᱠᱟᱱᱟ᱾ ᱟᱫᱚ ᱚᱱᱟ ᱠᱚ ᱟᱞᱚ ᱦᱩᱭᱩᱜ ᱢᱟ, ᱚᱱᱟ ᱠᱚ ᱪᱮᱠᱤᱝ ᱠᱷᱟᱹᱛᱤᱨ ᱜᱮ ᱱᱚᱣᱟ ᱠᱚ ᱛᱟᱞᱟ ᱛᱟᱞᱟ ᱨᱮ ᱠᱟᱹᱢᱤ ᱦᱩᱭᱩᱜ ᱠᱟᱱ ᱛᱟᱞᱮᱭᱟ᱾ ᱟᱫᱚ ᱡᱟᱦᱟᱱᱟᱜ ᱟᱞᱚᱵᱚᱱ ᱢᱚᱱᱮᱭᱟ, ᱢᱟ ᱮᱱᱠᱷᱟᱱ᱾ ᱱᱚᱜᱼᱚ ᱱᱚᱝᱠᱟ ᱢᱤᱫᱴᱟᱝ ᱟᱠᱚᱣᱟᱜ ᱚᱞ ᱛᱟᱞᱟᱛᱮ ᱵᱩᱡᱷᱟᱹᱣ ᱮᱱᱟ, ᱮᱯᱳᱞᱚᱡᱟᱭᱤᱡᱽ ᱴᱟᱭᱤᱯ ᱠᱚ ᱚᱞ ᱠᱮᱜᱼᱟ᱾ ᱯᱩᱭᱞᱩ ᱠᱚ ᱥᱮᱱ ᱫᱚ ᱮᱠᱫᱚᱢ ᱨᱚᱦᱮᱫ ᱨᱚᱦᱮᱫ ᱠᱮᱴᱮᱡ ᱢᱮᱴᱮᱡ ᱠᱚ ᱢᱮᱛᱟᱫᱤᱧ ᱞᱮᱠᱟᱧ ᱵᱩᱡᱷᱟᱹᱣ ᱠᱮᱜᱼᱟ, ᱢᱩᱪᱟᱹᱫ ᱨᱮᱫᱚ ᱮᱯᱳᱞᱚᱡᱟᱭᱤᱡᱽ ᱠᱟᱛᱮ ᱠᱚ ᱢᱮᱱ ᱠᱮᱜᱼᱟ᱾ ᱛᱚᱵᱮ ᱡᱟᱦᱟᱸ ᱠᱟᱱ ᱜᱮ, ᱟᱫᱚ ᱪᱮᱫ ᱤᱧ ᱢᱮᱱᱟ, ᱱᱚᱣᱟ ᱫᱚ ᱤᱧ ᱞᱟᱹᱜᱤᱫ ᱵᱮᱥ ᱜᱷᱚᱴᱚᱱᱟ ᱠᱟᱱᱟ ᱥᱮ ᱵᱟᱹᱲᱤᱡ ᱠᱟᱱᱟ, ᱥᱮ ᱠᱚᱥᱴᱚᱜ ᱟᱹᱧ ᱥᱮᱧ ᱞᱟᱸᱫᱟᱭᱟ ᱥᱮᱧ ᱨᱟᱹᱥᱠᱟᱹᱭᱟ, ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱫᱚ ᱚᱱᱟᱛᱤᱧ ᱢᱮᱱᱟ, ᱪᱚᱞᱚ ᱟᱯᱮ ᱥᱟᱞᱟᱜ ᱤᱧ ᱥᱮᱭᱟᱨᱟ᱾ ᱟᱨ ᱥᱟᱶ ᱥᱟᱶᱛᱮ ᱚᱱᱟ ᱡᱟᱦᱟᱸᱭ ᱠᱚ ᱯᱷᱮᱥᱵᱩᱠ ᱠᱚᱵᱚᱱ ᱤᱭᱩᱡᱽ ᱮᱫ ᱠᱷᱟᱱ, ᱦᱩᱭ ᱫᱟᱲᱮᱭᱟᱜᱼᱟ ᱱᱚᱝᱠᱟᱱᱟᱜ ᱥᱚᱢᱚᱥᱥᱟ ᱠᱚᱨᱮ ᱵᱚᱱ ᱧᱩᱨ ᱫᱟᱲᱮᱭᱟᱜᱼᱟ ᱥᱟᱥᱯᱮᱱᱰ ᱞᱟᱹᱜᱤᱫ ᱛᱮ᱾ ᱟᱞᱚᱵᱚᱱ ᱵᱷᱟᱹᱵᱤ ᱢᱟ ᱤᱧ ᱟᱹᱰᱤ ᱢᱟᱨᱟᱝ ᱡᱟᱦᱟᱱᱟᱜ ᱤᱧ ᱢᱤᱥᱴᱮᱠ ᱠᱮᱜᱼᱟ᱾ ᱚᱱᱠᱟᱜᱮ ᱩᱱᱠᱩᱣᱟᱜ ᱩᱱ ᱢᱟᱨᱟᱝ ᱩᱱᱟᱹᱜ ᱥᱟᱸᱜᱮ ᱦᱚᱲᱟᱜ ᱠᱟᱹᱢᱤ ᱠᱟᱱᱟ ᱠᱚ, ᱢᱤᱥᱴᱮᱠ ᱛᱮ ᱫᱩᱥᱤ ᱦᱚᱸᱭ ᱫᱩᱥᱤ ᱫᱟᱲᱮᱭᱟᱢᱟ᱾ ᱟᱯᱥᱳᱥ ᱨᱮᱭᱟᱜ ᱫᱚ ᱪᱮᱫ ᱦᱚᱸ ᱵᱟᱝ ᱠᱟᱱᱟ, ᱴᱷᱟᱱᱰᱟ ᱢᱟᱛᱷᱟ ᱛᱮ ᱠᱟᱹᱢᱤ ᱤᱫᱤ ᱞᱮᱠᱷᱟᱱ ᱜᱮ ᱯᱟᱞᱮ ᱨᱤᱠᱳᱵᱷᱟᱨᱤ ᱜᱟᱱᱚᱜᱼᱟ᱾ ᱯᱨᱚᱥᱮᱥ ᱤᱧ ᱧᱮᱞ ᱵᱟᱲᱟ ᱠᱮᱜᱼᱟ, ᱜᱟᱱᱚᱜᱼᱟ᱾ ᱟᱫᱚ ᱦᱳᱭ, ᱟᱫᱚ ᱮᱱᱛᱮ ᱨᱮᱦᱚᱸ ᱡᱟᱦᱟᱸ ᱛᱤᱱᱟᱹᱜ ᱨᱮᱦᱚᱸ ᱟᱵᱚ ᱱᱚᱣᱟ ᱞᱟᱹᱜᱤᱫ ᱵᱚᱱ ᱪᱷᱩᱴᱟᱹᱣ ᱠᱟᱱᱟ, ᱱᱚᱣᱟ ᱨᱮ ᱩᱱᱟᱹᱜ ᱜᱟᱱ ᱥᱚᱢᱚᱭ ᱵᱚᱱ ᱮᱢᱮᱜᱼᱟ, ᱱᱚᱣᱟ ᱨᱮ ᱩᱱᱟᱹᱜ ᱜᱟᱱ ᱦᱚᱲ ᱥᱟᱞᱟᱜ ᱵᱚᱱ ᱡᱚᱲᱟᱣ ᱠᱟᱱᱟ, ᱚᱱᱟ ᱡᱩᱫᱤ ᱛᱚᱯᱟᱜ ᱜᱚᱫᱚᱜᱼᱟ, ᱟᱹᱰᱤ ᱢᱟᱨᱟᱝ ᱛᱮ ᱩᱭᱦᱟᱹᱨᱚᱜᱼᱟ᱾ ᱢᱟᱱᱮ ᱡᱟᱦᱟᱸ ᱟᱵᱚᱣᱟᱜ ᱠᱟᱱᱮᱠᱥᱚᱱ ᱢᱮᱱᱟᱜᱼᱟ, ᱡᱚᱛᱚ ᱦᱚᱲ ᱥᱟᱞᱟᱜ ᱡᱚᱯᱲᱟᱜ ᱢᱮᱱᱟᱜᱼᱟ, ᱚᱸᱰᱮ ᱟଘᱟᱛ ᱜᱚᱫᱚᱜ ᱠᱟᱱ ᱞᱮᱠᱟ᱾ ᱡᱟᱠ ᱜᱮ, ᱟᱫᱚ ᱡᱟᱹᱥᱛᱤ ᱵᱟᱹᱧ ᱡᱷᱟᱹᱞᱟ, ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱢᱟ ᱮᱱᱠᱷᱟᱱ ᱥᱟᱱᱟᱢ ᱠᱚ ᱱᱟᱯᱟᱭ ᱨᱮᱵᱚᱱ ᱛᱟᱦᱮᱱᱟ᱾ ᱡᱚᱦᱟᱨ᱾